ᱱᱤᱛᱚᱜ ᱟᱞᱮ ᱥᱮᱴᱮᱨ ᱟᱠᱟᱱᱟ ᱱᱚᱛᱮ ᱨᱮ ᱦᱮᱞᱢᱮᱴ ᱫᱚᱠᱟᱱ᱾ ᱱᱚᱜᱼᱚᱭ ᱛᱟᱵᱚᱱ ᱫᱚ ᱥᱩᱨ ᱠᱷᱚᱱ ᱫᱮᱠᱷᱟᱣ ᱵᱚᱱᱟ, ᱧᱮᱞ ᱧᱚᱜ ᱢᱮ᱾ ST Bikram Vlog. ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱚᱰ ᱡᱚᱦᱟᱨ᱾ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱱᱟᱜ ᱵᱚ ᱚᱰᱚᱠ ᱟᱠᱟᱱᱟ, ᱱᱚᱣᱟ ᱯᱮ ᱥᱟᱡᱟᱣ ᱥᱟᱯᱲᱟᱣ ᱠᱟᱛᱮ ᱯᱮ ᱧᱮᱞ ᱫᱟᱲᱮᱭᱟᱹᱧ ᱠᱟᱱ ᱜᱮᱭᱟ᱾ ᱟᱨ ᱦᱚᱞᱟ ᱫᱚ ᱱᱟᱜ ᱟᱞᱮ ᱥᱮᱫ ᱫᱚ ᱯᱩᱨᱟᱹ ᱥᱩᱛᱟᱹ ᱫᱟᱜ ᱟᱠᱟᱫᱼᱟᱭ᱾ ᱟᱨ ᱛᱮᱦᱮᱧ ᱫᱚ ᱱᱟᱜ ᱯᱩᱨᱟᱹ ᱩᱦᱩᱵ ᱜᱮ ᱵᱩᱡᱷᱟᱹᱜ ᱠᱟᱱᱟ᱾ ᱟᱨ ᱱᱚᱝᱠᱟ ᱯᱷᱩᱞ ᱛᱚ ᱦᱚᱨᱚᱜ ᱠᱟᱛᱮ ᱱᱟᱜ ᱵᱟᱡᱟᱨ ᱥᱮᱱᱟᱜ ᱠᱟᱹᱢᱤ ᱠᱚ ᱱᱟᱥᱮᱱᱟᱜ ᱢᱮᱱᱟᱜ ᱧᱚᱜᱼᱟ, ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱦᱟᱸᱜ ᱯᱩᱨᱟᱹ ᱩᱫᱽᱜᱟᱹᱨ ᱵᱩᱡᱷᱟᱹᱜ ᱠᱟᱱᱟ ᱱᱤᱛᱚᱜ ᱠᱷᱚᱱ ᱜᱮ᱾ ᱟᱨ ᱛᱤᱱᱟᱹᱜ ᱥᱟᱺᱜᱤᱧ ᱦᱟᱸᱜ ᱞᱮ ᱪᱟᱞᱟᱜ ᱠᱟᱱᱟ ᱟᱨ ᱪᱮᱫ ᱠᱟᱹᱢᱤ ᱦᱟᱸᱜ ᱞᱮ ᱪᱟᱞᱟᱜ ᱠᱟᱱᱟ, ᱛᱚ ᱪᱟᱞᱟᱣ ᱠᱟᱛᱮ ᱦᱟᱸᱜ ᱛᱟᱵᱚᱱ ᱫᱮᱠᱷᱟᱣ ᱟᱵᱚᱱᱟ᱾ ᱚᱠᱛᱚ ᱠᱚ ᱵᱟᱝ ᱵᱤᱞᱚᱢ ᱠᱟᱛᱮ ᱫᱮᱞᱟ ᱱᱚᱣᱟ ᱵᱷᱤᱰᱤᱭᱳ ᱫᱚ ᱱᱟᱦᱟᱜ ᱵᱚᱱ ᱧᱮᱞ ᱠᱟᱜᱼᱟ᱾ ᱛᱚ ᱯᱷᱟᱭᱱᱟᱞᱤ ᱱᱤᱛᱚᱜ ᱵᱚ ᱥᱮᱴᱮᱨ ᱟᱠᱟᱱᱟ ᱦᱮᱞᱢᱮᱴ ᱥᱳᱨᱩᱢ ᱛᱮ᱾ ᱟᱨ ᱚᱠᱟ ᱞᱮᱠᱟᱱ ᱦᱮᱞᱢᱮᱴ ᱞᱮ ᱦᱟᱛᱟᱭᱟ ᱟᱨ ᱚᱠᱟ ᱞᱮᱠᱟᱱ ᱦᱮᱞᱢᱮᱴ ᱠᱚ ᱢᱮᱱᱟᱜᱼᱟ, ᱛᱚ ᱚᱱᱟ ᱜᱤᱧ ᱫᱮᱠᱷᱟᱣ ᱟᱵᱚᱱᱟ᱾ ᱛᱚᱵᱮ ᱫᱮᱞᱟ ᱪᱮᱛᱟᱱ ᱥᱮᱫ ᱵᱚ ᱪᱟᱞᱟᱣ ᱞᱮᱱ ᱜᱮ, ᱤᱥᱠᱮ ᱵᱟᱫ ᱯᱚᱨᱮ ᱫᱚᱵᱚ ᱧᱮᱞᱟ ᱚᱠᱟ ᱞᱮᱠᱟᱱ ᱦᱮᱞᱢᱮᱴ ᱵᱚ ᱦᱟᱛᱟᱣᱮᱫᱼᱟ᱾ ᱛᱚ ᱱᱚᱜᱼᱚᱭ ᱱᱟᱦᱟᱜ ᱞᱮ ᱦᱟᱛᱟᱣ ᱠᱮᱜᱼᱟ ᱦᱮᱞᱢᱮᱴ᱾ ᱟᱨ ᱱᱚᱣᱟ ᱥᱟᱶ ᱫᱚ ᱧᱟᱢ ᱫᱚ ᱧᱟᱢ ᱞᱟᱝ, ᱟᱫᱚ ᱩᱱᱟᱹᱜ ᱦᱤᱨᱳ ᱫᱷᱟᱨᱟ ᱵᱟᱭ ᱧᱮᱞᱚᱜ ᱠᱟᱱᱟ᱾ ᱟᱨ ᱱᱩᱭ ᱛᱚᱨᱟ ᱰᱨᱟᱭᱵᱷᱟᱨ ᱫᱚ ᱱᱟᱦᱟᱜ ᱞᱟᱜᱟᱭᱮᱜᱼᱟ᱾ ᱟᱨ ᱟᱞᱮ ᱫᱚ ᱱᱟᱦᱟᱜ ᱚᱱᱠᱟ ᱫᱚ ᱯᱮ ᱦᱚᱲ ᱞᱮ ᱦᱮᱡ ᱟᱠᱟᱱᱟ᱾ ᱢᱟ ᱟᱹᱵᱤᱱᱟᱜ ᱧᱩᱛᱩᱢ ᱠᱟᱹᱡ ᱩᱯᱨᱩᱢ ᱮᱢ ᱧᱚᱜ ᱠᱚᱵᱤᱱ᱾ ᱟᱹᱞᱤᱧᱟᱜ ᱧᱩᱛᱩᱢ ᱫᱚ ᱚᱵᱷᱤ ᱢᱩᱨᱢᱩ᱾ ᱛᱚ ᱱᱚᱜᱼᱚᱭ ᱛᱚᱨᱟ ᱥᱳᱨᱩᱢ ᱫᱚ ᱱᱟᱦᱟᱜ ᱦᱮᱞᱢᱮᱴ ᱥᱳᱨᱩᱢ ᱠᱟᱱᱟ᱾ ᱟᱨ ᱱᱚᱣᱟ ᱫᱚ ᱱᱟᱦᱟᱜ ᱦᱚᱨ ᱫᱷᱟᱨᱮ ᱜᱮ ᱱᱟᱦᱟᱜ ᱢᱮᱱᱟᱜᱼᱟ᱾ ᱟᱨ ᱚᱱᱠᱟ ᱫᱚ ᱱᱟᱦᱟᱜ ᱱᱚᱣᱟ ᱫᱚ ᱜᱚᱰᱷᱚ ᱡᱟᱭᱜᱟ, ᱜᱚᱰᱷᱚ ᱠᱟᱱᱟ ᱱᱟᱦᱟᱜ᱾ ᱚᱱᱟ ᱜᱚᱰᱷᱚ ᱠᱷᱚᱱ ᱱᱟᱥᱮᱱᱟᱜ ᱢᱟᱲᱟᱝ ᱧᱚᱜ ᱦᱤᱡᱩᱜᱼᱟ, ᱚᱱᱟ ᱫᱚ ᱠᱚᱞᱮᱡᱽ ᱥᱮᱫ ᱮᱢ ᱪᱟᱞᱟᱜᱼᱟ, ᱯᱩᱨᱱᱟᱜᱷᱟᱴᱤ ᱠᱚᱞᱮᱡᱽ ᱥᱮᱫ᱾ ᱟᱨ ᱚᱱᱟ ᱦᱚᱨ ᱫᱷᱟᱨᱮ ᱜᱮ ᱱᱟᱦᱟᱜ ᱢᱮᱱᱟᱜ ᱟᱠᱟᱫ ᱦᱮᱞᱢᱮᱴ ᱥᱳᱨᱩᱢ ᱫᱚ ᱱᱟᱦᱟᱜ᱾ ᱟᱨ ᱱᱤᱛᱚᱜ ᱱᱟᱦᱟᱜ ᱱᱚᱣᱟ ᱫᱚᱞᱮ ᱦᱟᱛᱟᱣ ᱠᱮᱜᱼᱟ, ᱚᱱᱠᱟ ᱯᱟᱲᱟᱣᱮᱱᱟ ᱱᱚᱣᱟ 1550 ᱴᱟᱠᱟ, 1550 ᱴᱟᱠᱟ ᱯᱟᱲᱟᱣ ᱠᱟᱱᱟ᱾ ᱟᱨ ᱱᱤᱛᱚᱜ ᱱᱟᱦᱟᱜ ᱚᱠᱟ ᱥᱮᱫ ᱞᱮ ᱪᱟᱞᱟᱜᱼᱟ ᱟᱨ ᱚᱱᱟ ᱠᱚᱵᱚᱱ ᱧᱮᱞᱟ᱾ ᱛᱚ ᱦᱮᱞᱢᱮᱴ ᱞᱟᱜᱟᱣ ᱫᱚ ᱱᱟᱦᱟᱜ ᱱᱚᱜᱼᱚ ᱱᱚᱝᱠᱟ ᱧᱮᱞᱚᱜ ᱠᱟᱱᱟ᱾ ᱛᱚ ᱞᱟᱹᱭ ᱯᱮ ᱟᱯᱮ ᱜᱮ ᱚᱠᱟ ᱞᱮᱠᱟ ᱧᱮᱞᱚᱜ ᱠᱟᱱᱟ᱾ ᱱᱚᱣᱟ ᱦᱮᱞᱢᱮᱴ ᱫᱚ ᱱᱟᱦᱟᱜ ᱚᱱᱠᱟ ᱫᱚ ᱰᱚᱵᱚᱞ ᱱᱟᱦᱟᱜ ᱢᱮᱱᱟᱜ ᱟᱠᱟᱫᱼᱟ᱾ ᱢᱟ ᱪᱚᱜ ᱧᱚᱜ ᱢᱮ᱾ ᱱᱩᱭ ᱛᱚᱨᱟ ᱢᱤᱫᱴᱟᱝ ᱯᱷᱟᱥᱴ ᱤᱡ ᱱᱟᱦᱟᱜ, ᱟᱨ ᱱᱚᱛᱮ ᱨᱮ ᱢᱤᱫᱴᱟᱝ ᱥᱮᱠᱮᱱᱰ ᱤᱡ ᱱᱟᱦᱟᱜ ᱚᱱᱟ ᱵᱷᱤᱛᱟᱹᱨ ᱨᱮ᱾ ᱯᱩᱨᱟᱹ ᱫᱚ ᱢᱮᱱᱟᱜ ᱛᱚ ᱛᱟᱢ ᱯᱩᱨᱟᱹ ᱫᱚ ᱚᱱᱠᱟ ᱵᱟᱭ ᱴᱷᱤᱠᱟᱹ ᱴᱷᱤᱠᱟᱹ ᱫᱚ, ᱟᱨ ᱫᱚ ᱯᱩᱨᱟᱹ ᱥᱟᱫᱟ ᱜᱮᱭᱟᱭ᱾ ᱛᱚᱵᱮ ᱫᱮᱞᱟ ᱱᱤᱛᱚᱜ ᱫᱚ ᱱᱟᱦᱟᱜ ᱚᱠᱟ ᱥᱮᱫ ᱞᱮ ᱫᱟᱬᱟ ᱧᱚᱜᱟ ᱱᱟᱦᱟᱜ ᱞᱮ, ᱤᱥᱠᱮ ᱵᱟᱫ ᱫᱚ ᱚᱲᱟᱜ ᱦᱚᱸᱞᱮ ᱪᱟᱞᱟᱜᱼᱟ ᱱᱟᱦᱟᱜ᱾ ᱟᱨᱤᱧ ᱫᱮᱠᱷᱟᱣ ᱟᱵᱮᱱᱟ ᱚᱠᱟ ᱥᱮᱫ ᱞᱮ ᱪᱟᱞᱟᱜ ᱠᱟᱱᱟ, ᱪᱮᱫ ᱪᱤᱠᱟᱹ ᱵᱟᱝ᱾ ᱛᱟᱦᱚᱞᱮ ᱵᱟᱞᱮ ᱴᱷᱟᱹᱣᱠᱟᱹ ᱟᱠᱟᱫᱼᱟ ᱱᱟᱦᱟᱜ᱾ ᱛᱚ ᱚᱱᱠᱟ ᱫᱚ ᱱᱟᱦᱟᱜ ᱦᱮᱞᱢᱮᱴ ᱠᱤᱨᱤᱧ ᱥᱮᱫ ᱜᱮ ᱦᱮᱡ ᱦᱩᱭ ᱞᱮᱱᱟ ᱛᱟᱦᱮᱱ᱾ ᱟᱨ ᱱᱚᱝᱠᱟ ᱵᱷᱤᱰᱤᱭᱳ ᱠᱚ ᱦᱟᱸᱜ ᱛᱟᱵᱚᱱ ᱵᱟᱹᱧ ᱟᱯᱞᱳᱰ ᱜᱚᱫ ᱫᱟᱲᱮᱭᱟᱜ ᱠᱟᱱᱟ, ᱛᱚ ᱢᱚᱱᱮ ᱠᱚ ᱟᱨ ᱠᱮᱱᱥᱮᱞ ᱫᱚᱦᱚᱭ ᱢᱟ, ᱚᱱᱠᱟ ᱟᱹᱰᱤ ᱵᱮᱥᱛᱚ ᱠᱚᱨᱮ ᱜᱮ ᱛᱟᱦᱮᱸ ᱵᱟᱲᱟ ᱦᱩᱭᱩᱜ ᱠᱟᱱᱟ᱾ ᱛᱚ ᱟᱨᱦᱚᱸ ᱢᱤᱫᱴᱟᱝ ᱠᱟᱛᱷᱟ, ᱡᱮ ᱥᱩᱨ ᱫᱤᱱ ᱨᱮᱜᱮ ᱱᱟᱦᱟᱜ ᱢᱮᱱᱟᱜ ᱟᱠᱟᱫ ᱵᱟᱹᱭᱥᱟᱹᱠᱷ ᱠᱩᱱᱟᱹᱢᱤ᱾ ᱛᱚ ᱡᱟᱦᱟᱸ ᱠᱚ ᱵᱟᱯᱮ ᱵᱟᱲᱟᱭ ᱟᱠᱟᱫ, ᱛᱚ ᱱᱚᱣᱟ ᱵᱷᱤᱰᱤᱭᱳ ᱡᱟᱦᱟᱸ ᱯᱮ ᱧᱮᱞᱮᱫ ᱠᱷᱟᱱ ᱱᱤᱥᱪᱚᱭ ᱢᱤᱫ ᱫᱷᱟᱣ ᱫᱚ ᱠᱟᱛᱮ ᱦᱤᱡᱩᱜ ᱯᱮ ᱛᱟᱵᱚᱱ᱾ 23 ᱛᱟᱹᱨᱤᱠᱷ ᱱᱟᱦᱟᱜ ᱢᱮᱱᱟᱜ ᱟᱠᱟᱫᱼᱟ᱾ ᱛᱚᱵᱮ ᱫᱮᱞᱟ, ᱱᱚᱣᱟ ᱵᱷᱤᱰᱤᱭᱳ ᱠᱚᱱᱴᱤᱱᱤᱭᱩ ᱛᱟᱦᱮᱱ ᱯᱮ ᱛᱟᱵᱚᱱ, ᱫᱮᱞᱟ ᱵᱟᱥᱟ ᱪᱟᱞᱟᱣ ᱤᱧ ᱫᱮᱠᱷᱟᱣ ᱯᱮ᱾ ᱛᱚ ᱯᱷᱟᱭᱱᱟᱞᱤ ᱱᱤᱛᱚᱜ ᱫᱚ ᱥᱮᱴᱮᱨ ᱩᱛᱟᱹᱨ ᱟᱠᱟᱱᱟ ᱥᱩᱞᱟᱹᱭᱯᱟᱲ ᱰᱮᱢ ᱛᱮ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱫᱚ ᱨᱟᱥᱛᱟ ᱠᱟᱱᱟ, ᱟᱨ ᱱᱚᱝᱠᱟ ᱛᱮ ᱡᱟᱦᱟᱸ ᱯᱮ ᱧᱮᱞᱮᱫᱼᱟ ᱫᱟᱨᱮ ᱫᱟᱨᱮ, ᱚᱱᱟ ᱫᱚ ᱫᱮᱵᱽᱫᱟᱹᱨᱩ ᱫᱟᱨᱮ ᱠᱟᱱᱟ᱾ ᱯᱟᱨᱠ ᱫᱚ ᱱᱟᱦᱟᱜ ᱟᱹᱣᱨᱤ ᱠᱚ ᱵᱮᱱᱟᱣ ᱦᱩᱭᱟ, ᱛᱚ ᱵᱮᱱᱟᱣ ᱠᱚ ᱠᱩᱨᱩᱢᱩᱴᱩ ᱠᱚ ᱪᱟᱹᱞᱩ ᱟᱠᱟᱫᱼᱟ᱾ ᱟᱨᱦᱚᱸ ᱵᱩᱨᱩ ᱥᱮᱫ ᱨᱮ ᱱᱟᱦᱟᱜ ᱢᱤᱫᱴᱟᱝ ᱯᱟᱨᱠ ᱞᱮᱠᱟ ᱢᱮᱱᱟᱜᱼᱟ, ᱚᱱᱛᱮ ᱨᱮ ᱵᱳᱨᱰ ᱢᱮᱱᱟᱜᱼᱟ, ᱟᱨ ᱚᱱᱟ ᱵᱳᱨᱰ ᱫᱮᱡᱚᱜ ᱜᱮ ᱱᱟᱦᱟᱜ ᱞᱮ ᱪᱟᱞᱟᱜ ᱠᱟᱱᱟ᱾ ᱫᱮᱞᱟ, ᱟᱨ ᱢᱳᱥᱩᱢ ᱠᱚ ᱴᱟᱴᱠᱟ ᱢᱚᱱᱮ ᱛᱟᱞᱮ ᱢᱳᱥᱩᱢ ᱠᱚ ᱵᱮᱥ ᱜᱮ ᱢᱮᱱᱟᱜ ᱟᱠᱟᱫ, ᱡᱮ ᱰᱩᱰᱨᱩ ᱧᱚᱜ ᱟᱠᱟᱫ ᱟᱹᱰᱤ ᱪᱮᱦᱨᱟ ᱜᱮ, ᱟᱨ ᱩᱱᱟᱹᱜ ᱥᱤᱛᱩᱝ ᱦᱚᱸ ᱵᱟᱝ ᱵᱩᱡᱷᱟᱹᱜ ᱠᱟᱱᱟ᱾ ᱟᱨ ᱥᱤᱛᱩᱝ ᱵᱩᱡᱷᱟᱹᱜ ᱠᱷᱟᱱ ᱢᱟ ᱵᱟᱢ ᱪᱟᱞᱟᱣ ᱫᱟᱲᱮᱭᱟᱜᱼᱟ ᱥᱮ᱾ ᱚᱱᱟ ᱠᱷᱟᱱ ᱫᱮᱞᱟ ᱞᱮ ᱢᱚᱱᱮ ᱠᱮᱫᱟ, ᱫᱮᱞᱟ ᱢᱤᱫ ᱫᱷᱟᱣ ᱵᱚᱱ ᱫᱟᱬᱟ ᱟᱹᱜᱩ ᱧᱚᱜ ᱞᱮᱜᱮ, ᱟᱨ ᱟᱹᱰᱤ ᱫᱤᱱ ᱯᱚᱨᱮ ᱟᱵᱚ ᱡᱚᱴᱟᱣ ᱦᱚᱸᱵᱚᱱ ᱧᱟᱯᱟᱢ ᱠᱟᱱᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱵᱚᱞᱚᱱ ᱡᱚᱠᱷᱚᱱ ᱦᱟᱸᱜ 10 ᱴᱟᱠᱟ ᱞᱟᱜᱟᱜᱼᱟ ᱮᱱᱴᱨᱤ ᱯᱷᱤ᱾ ᱛᱚ ᱱᱚᱰᱮ ᱜᱮᱴ ᱨᱮ ᱱᱟᱦᱟᱜ ᱚᱠᱚᱭ ᱵᱟᱹᱱᱩᱜ ᱠᱚᱣᱟ, ᱫᱮᱞᱟ ᱥᱮᱱ ᱜᱮᱞᱟᱜ ᱟᱵᱚᱱ᱾ ᱱᱚᱜᱼᱚᱭ ᱛᱚᱨᱟ ᱩᱱᱟᱹᱜ ᱫᱤᱱ ᱠᱷᱚᱱ ᱯᱟᱱᱛᱮ ᱵᱟᱲᱟ ᱦᱩᱭᱩᱜ ᱠᱟᱱᱟ, ᱵᱟᱹᱧ ᱧᱟᱢ ᱟᱠᱟᱫ ᱜᱮᱭᱟ᱾ ᱛᱚ ᱛᱮᱦᱮᱧ ᱩᱛᱟᱹᱨ ᱱᱟᱦᱟᱜ ᱱᱚᱣᱟ ᱵᱚᱱ ᱧᱟᱢ ᱠᱮᱜᱼᱟ ᱡᱮ ᱱᱚᱝᱠᱟ ᱛᱮ ᱱᱟᱦᱟᱜ ᱚᱸᱰᱮ ᱜᱮᱴ ᱢᱮᱱᱟᱜᱼᱟ, ᱱᱚᱣᱟ ᱫᱚ ᱯᱟᱨᱠ ᱠᱟᱱᱟ ᱱᱟᱦᱟᱜ᱾ ᱛᱚ ᱫᱮᱞᱟ ᱵᱷᱤᱛᱤᱨ ᱥᱮᱫ ᱵᱚ ᱵᱚᱞᱚ ᱞᱮᱱ ᱜᱮ᱾ ᱫᱮᱞᱟ ᱵᱚᱞᱚ ᱞᱮᱱ ᱜᱮᱵᱚᱱ, ᱦᱚᱲ ᱫᱚ ᱱᱟᱦᱟᱜ ᱚᱸᱰᱮ ᱛᱟᱦᱮᱱᱟ, ᱪᱮᱭᱟᱨ ᱨᱮ ᱫᱩᱲᱩᱵ ᱠᱚᱜᱼᱟ ᱛᱟᱦᱮᱱ᱾ ᱛᱚ ᱦᱚᱲᱟᱜ ᱵᱞᱚᱜ ᱠᱚᱨᱮ ᱜᱮ ᱱᱟᱦᱟᱜ ᱛᱟᱵᱚᱱ ᱧᱮᱞ ᱵᱟᱲᱟ ᱟᱠᱟᱜᱼᱟ᱾ ᱟᱨ ᱢᱟᱲᱟᱝ ᱢᱟᱛᱷᱟ ᱚᱱᱠᱟ ᱥᱤᱛᱩᱝ ᱵᱟᱭ ᱵᱩᱡᱷᱟᱹᱜ ᱠᱟᱱᱟ, ᱛᱚ ᱮᱱᱟᱝ ᱢᱟᱛᱷᱟ ᱥᱤᱛᱩᱝ ᱵᱟᱭ ᱵᱩᱡᱷᱟᱹᱜ ᱠᱟᱱᱟ, ᱛᱚ ᱱᱤᱛᱚᱜ ᱟᱨᱦᱚᱸ ᱪᱟᱸᱫᱳ ᱵᱚᱸᱜᱟ ᱵᱮᱸᱜᱮᱫ ᱨᱩᱣᱟᱹᱲ ᱠᱮᱜᱼᱟ, ᱟᱹᱰᱤ ᱥᱤᱛᱩᱝ ᱵᱩᱡᱷᱟᱹᱜ ᱠᱟᱱᱟ ᱱᱤᱛᱚᱜ ᱢᱟ᱾ ᱟᱨ ᱢᱮᱫᱦᱟ ᱠᱚ ᱱᱟᱦᱟᱜ ᱯᱩᱨᱟᱹ ᱵᱮᱥ ᱱᱟᱦᱟᱜ ᱵᱟᱝ ᱧᱮᱞᱚᱜ ᱠᱟᱱᱟ᱾ Watch tower. Run right. ᱛᱚ ᱱᱚᱝᱠᱟ ᱛᱮᱦᱚᱸ ᱨᱟᱥᱛᱟ ᱫᱚ ᱢᱮᱱᱟᱜ ᱟᱠᱟᱫᱼᱟ᱾ ᱜᱚᱴᱟ ᱜᱮ ᱵᱩᱨᱩ, ᱜᱚᱴᱟ ᱜᱮ ᱫᱟᱨᱮ ᱠᱚ ᱱᱟᱹᱲᱤ ᱠᱚ ᱢᱮᱱᱟᱜ ᱟᱠᱟᱫᱼᱟ, ᱥᱟᱨᱡᱚᱢ ᱫᱟᱨᱮ ᱡᱟᱹᱥᱛᱤ ᱢᱮᱱᱟᱜ ᱟᱠᱟᱫ ᱵᱩᱨᱩ ᱢᱟ᱾ ᱟᱨ ᱱᱚᱝᱠᱟ ᱨᱟᱥᱛᱟ ᱫᱚ ᱱᱟᱦᱟᱜ ᱯᱩᱨᱟᱹ ᱠᱟᱡᱟᱠ ᱜᱮᱭᱟ᱾ ᱚᱱᱠᱟ ᱛᱮᱜᱮ ᱫᱚ᱾ ᱛᱚ ᱤᱧ ᱦᱟᱸᱜ ᱵᱟᱹᱧ ᱧᱮᱞ ᱟᱠᱟᱫᱼᱟ, ᱱᱚᱛᱮ ᱫᱚ ᱵᱟᱹᱧ ᱦᱮᱡ ᱟᱠᱟᱱᱟ, ᱯᱷᱟᱥᱴ ᱵᱟᱨ ᱛᱮᱦᱮᱧ ᱜᱮ ᱦᱤᱡᱩᱜ ᱠᱟᱱᱟ᱾ ᱟᱫᱚ ᱚᱱᱟ ᱠᱷᱟᱱ ᱛᱟᱨᱯᱚᱨᱮᱧ ᱫᱮᱠᱷᱟᱣ ᱟᱯᱮᱭᱟ᱾ ᱟᱨ ᱢᱮᱱᱟᱜ ᱪᱮ ᱵᱟᱝ? ᱛᱮᱦᱮᱧ ᱫᱚ ᱪᱷᱩᱴᱤ ᱜᱮᱭᱟ ᱪᱮᱫ? ᱚᱠᱟ ᱵᱟᱹᱪᱩᱜ ᱠᱚᱫᱚ? ᱦᱟᱸᱰᱮ ᱛᱟᱦᱮᱱᱟ ᱱᱤᱛᱚᱜ᱾ ᱯᱟᱨᱠ ᱠᱟᱱᱟ ᱫᱚ? ᱪᱷᱩᱴᱤ ᱜᱮᱭᱟ᱾ ᱰᱮᱢ ᱫᱟᱜ ᱢᱟ ᱟᱸᱡᱮᱫ ᱠᱟᱱᱟ ᱪᱮᱫ ᱞᱮᱠᱟ? ᱵᱟᱹᱱᱩᱜ ᱠᱚᱣᱟ᱾ ᱱᱚᱰᱮ ᱫᱚ ᱱᱟᱦᱟᱜ ᱱᱚᱰᱮ ᱠᱷᱚᱱ ᱠᱚ ᱴᱤᱠᱤᱴᱟ᱾ ᱵᱳᱴ ᱨᱮᱭᱟᱜ ᱫᱚ ᱚᱸᱰᱮ 100 ᱴᱟᱠᱟ ᱞᱟᱜᱟᱜᱼᱟ ᱟᱨ ᱵᱚᱞᱚᱱ ᱡᱚᱦᱚᱜ ᱫᱚ 10 ᱴᱟᱠᱟ ᱞᱟᱜᱟᱜᱼᱟ᱾ Ticket counter. Ticket counter ᱠᱟᱱᱟ ᱚᱸᱰᱮ ᱫᱚ᱾ ᱟᱨ ᱱᱤᱛᱚᱜ ᱚᱠᱚᱭ ᱦᱚᱸ ᱵᱟᱹᱪᱩᱜ ᱠᱚᱣᱟ ᱱᱟᱦᱟᱜ ᱚᱸᱰᱮ ᱫᱚ᱾ ᱵᱚᱱᱫ ᱜᱮᱭᱟ ᱛᱮᱦᱮᱧ ᱫᱚ, ᱚᱯᱷᱤᱥ ᱦᱚᱸ ᱵᱚᱱᱫ ᱜᱮᱭᱟ᱾ ᱟᱨ ᱱᱚᱝᱠᱟᱛᱮ ᱢᱟᱨᱵᱚᱞ ᱠᱚ ᱵᱟᱹᱭᱥᱟᱹᱣ ᱠᱟᱜ ᱠᱚᱣᱟ ᱥᱤᱲᱤ ᱞᱮᱠᱟ᱾ ᱯᱩᱨᱟᱹᱯᱩᱨᱤ ᱫᱚ ᱟᱹᱣᱨᱤ ᱠᱚ ᱵᱮᱱᱟᱣ ᱦᱩᱭᱩᱜᱼᱟ᱾ ᱵᱮᱱᱟᱣ ᱫᱚ ᱦᱟᱸᱜ ᱠᱚ ᱮᱦᱚᱵ ᱵᱟᱲᱟ ᱟᱠᱟᱱᱟ, ᱱᱚᱝᱠᱟ ᱠᱚ ᱵᱮᱱᱟᱣ ᱵᱟᱲᱟ ᱟᱠᱟᱫ ᱫᱩᱲᱩᱵ ᱟᱠᱷᱲᱟ ᱚᱸᱰᱮ ᱫᱚ᱾ अबे, इधर दोबारा आएंगे गर्लफ्रेंड के साथ। हाँ, वही तो हम भी सोच रहे हैं। और इधर बैठ के बातें करेंगे। कितना खत्म हो गया इस तरफ। ᱛᱚ ᱡᱟᱦᱟᱸ ᱠᱤᱪᱷᱩ ᱦᱮᱞᱟ ᱫᱟᱥᱩ ᱯᱩᱛᱟᱨ ᱨᱤᱠᱥ ᱱᱮᱵᱚ᱾ ᱛᱚ ᱱᱚᱜᱼᱚᱭ ᱵᱚᱱ ᱧᱟᱢ ᱠᱮᱜᱼᱟ ᱱᱚᱰᱮ ᱱᱟᱦᱟᱜ᱾ ᱩᱱᱟᱹᱜ ᱫᱤᱱ ᱠᱷᱚᱱ ᱦᱮᱡ ᱵᱟᱲᱟᱜ ᱠᱟᱱᱟ, ᱧᱮᱞ ᱵᱟᱲᱟᱭᱟᱹᱧ ᱡᱮ ᱚᱠᱟ ᱥᱮᱫ ᱨᱮ ᱢᱮᱱᱟᱜᱼᱟ ᱵᱳᱴ ᱢᱮᱱᱛᱮ᱾ ᱵᱟᱝ ᱠᱚ ᱵᱚᱞᱚ ᱦᱚᱪᱚᱜᱼᱟ᱾ ᱟᱨ ᱦᱟᱱᱛᱮ ᱫᱚ ᱦᱟᱹᱠᱩ ᱠᱚ ᱱᱟᱜ ᱠᱚ ᱜᱚᱡᱮᱫ ᱠᱚᱣᱟ᱾ ᱦᱚᱲ ᱠᱚᱫᱚ ᱵᱟᱹᱱᱩᱜ ᱠᱚᱣᱟ, ᱱᱩᱠᱩ ᱫᱚ ᱦᱟᱹᱠᱩ ᱜᱚᱡ ᱦᱚᱲ ᱠᱚ ᱱᱟᱜ ᱢᱮᱱᱟᱜ ᱠᱚᱣᱟ᱾ ᱟᱨ ᱩᱱᱫᱤᱱ ᱫᱚ ᱱᱟᱦᱟᱜ ᱠᱚ ᱪᱟᱹᱞᱩ ᱵᱟᱲᱟᱭᱮᱫ ᱜᱮ ᱛᱟᱦᱮᱱ᱾ ᱱᱚᱜᱼᱚᱭ ᱛᱚᱨᱟ ᱱᱚᱝᱠᱟ ᱛᱮᱠᱚ ᱫᱮᱡᱚᱜᱼᱟ᱾ ᱩᱱᱟᱹᱜ ᱫᱤᱱ ᱯᱚᱨᱮ ᱛᱮᱦᱮᱧ ᱩᱛᱟᱹᱨ ᱱᱟᱦᱟᱜ ᱵᱚ ᱧᱟᱢ ᱟᱠᱟᱜᱼᱟ᱾ ᱱᱚᱜᱼᱚᱭ ᱛᱚᱨᱟ ᱵᱳᱴ ᱫᱚ ᱚᱸᱰᱮ ᱰᱟᱭᱵᱷᱟᱨ ᱛᱤᱸᱜᱩᱱ, ᱰᱟᱭᱵᱷᱟᱨ ᱛᱟᱦᱮᱱᱟ ᱚᱸᱰᱮ ᱥᱤᱴ ᱠᱟᱱᱟ, ᱡᱚᱛᱚ ᱦᱚᱲ ᱠᱚ ᱫᱮᱡᱚᱜᱼᱟ᱾ ᱚᱸᱰᱮ ᱡᱮᱠᱮᱴ ᱢᱤᱫᱴᱟᱝ ᱠᱚ ᱮᱢᱚᱜᱼᱟ, ᱡᱮ ᱡᱟᱦᱟᱸ ᱞᱮᱠᱟ ᱟᱠᱟᱱ ᱠᱷᱟᱱ ᱚᱱᱟᱛᱮ ᱪᱟᱯᱮᱜᱼᱟ, ᱪᱟᱯᱮᱜᱼᱟ᱾ ᱟᱨ ᱚᱱᱟ ᱫᱚ ᱢᱟᱨᱟᱝ ᱫᱚ ᱢᱟᱨᱟᱝ ᱜᱮᱭᱟ, ᱚᱱᱠᱟᱛᱮ ᱚᱱᱠᱟᱛᱮ ᱜᱚᱴᱟ ᱠᱚ ᱟᱥᱮᱱ ᱟᱹᱜᱩ ᱟᱹᱪᱩᱨ ᱧᱚᱜ ᱢᱮᱭᱟ ᱠᱚ ᱚᱸᱰᱮ ᱫᱚ᱾ ᱟᱨ ᱱᱚᱛᱮ ᱫᱮᱡ ᱠᱟᱱᱟ, ᱵᱟᱨᱭᱟ ᱢᱮᱱᱟᱜᱼᱟ᱾ ᱟᱨ ᱫᱟᱜ ᱠᱚ ᱱᱟᱦᱟᱜ ᱠᱚᱢ ᱤᱫᱤ ᱵᱟᱲᱟ ᱜᱚᱫ ᱟᱠᱟᱱ ᱜᱮᱭᱟ᱾ ᱟᱨ ᱦᱟᱱᱛᱮ ᱨᱮ ᱱᱟᱦᱟᱜ ᱚᱲᱟᱜ ᱠᱚ ᱵᱮᱱᱟᱣ ᱟᱠᱟᱫᱼᱟ ᱦᱟᱱᱛᱮ ᱨᱮ᱾ ᱱᱚᱛᱮ ᱠᱷᱚᱱ ᱫᱚ ᱵᱟᱭ ᱫᱷᱚᱨᱟᱜ ᱠᱟᱱᱟ᱾ ᱦᱮᱸ, ᱵᱟᱹᱵᱩ ᱠᱚ ᱥᱟᱢᱟᱱ ᱢᱟ᱾ ᱛᱚ ᱩᱱᱟᱹᱜ ᱟᱹᱰᱤ ᱩᱫᱽᱜᱟᱹᱨ ᱵᱩᱡᱷᱟᱹᱜ ᱠᱟᱱᱟ, ᱩᱫᱽᱜᱟᱹᱨ ᱦᱚᱸ᱾ ᱵᱟᱝᱟ, ᱵᱤᱱ ᱥᱟᱵᱚᱱ ᱛᱟᱵᱚᱱ᱾ ᱟᱹᱰᱤ ᱩᱫᱽᱜᱟᱹᱨ ᱵᱩᱡᱷᱟᱹᱜ ᱠᱟᱱᱟ᱾ ᱛᱚ ᱮᱱᱟᱝ ᱥᱤᱛᱩᱝ ᱵᱟᱭ ᱵᱩᱡᱷᱟᱹᱜ ᱠᱟᱱᱟ, ᱛᱚ ᱯᱩᱨᱟᱹ ᱥᱤᱛᱩᱝ ᱵᱩᱡᱷᱟᱹᱜ ᱠᱟᱱᱟ᱾ ᱢᱮᱫᱦᱟ ᱠᱚ ᱯᱩᱨᱟᱹ ᱢᱚᱭᱮ ᱢᱚᱭᱮ ᱪᱟᱵᱟ ᱟᱠᱟᱱᱟ ᱛᱟᱞᱮ᱾ ᱟᱨ ᱱᱩᱭ ᱢᱟ ᱛᱟᱞᱮ ᱦᱮᱞᱢᱮᱴ ᱟᱠᱟᱱᱟᱭ, ᱴᱷᱤᱠ ᱜᱮ ᱯᱟᱞᱮ ᱵᱩᱡᱷᱟᱹᱣᱮᱫᱼᱟᱭ᱾ Yeah, I'm fine. ᱟᱹᱰᱤ ᱥᱤᱛᱩᱝ ᱵᱩᱡᱷᱟᱹᱜ ᱠᱟᱱᱟ, ᱚᱱᱟᱛᱮ ᱦᱮᱞᱢᱮᱴ ᱟᱠᱟᱱᱟᱹᱧ᱾ ᱰᱨᱟᱭᱵᱷᱟᱨ ᱵᱟᱝ ᱦᱮᱞᱢᱮᱴ ᱠᱟᱛᱮ ᱡᱟᱦᱟᱸᱭ ᱫᱩᱲᱩᱵ ᱩᱱᱤ ᱦᱮᱞᱢᱮᱴ ᱟᱠᱟᱱᱟᱭ᱾ ᱯᱩᱨᱟᱹ ᱥᱮᱯᱴᱤ ᱨᱮ ᱢᱮᱱᱟᱭᱟ᱾ ᱥᱮᱯᱴᱤ ᱢᱟᱱᱮ ᱥᱮᱯᱴᱤ᱾ ᱤᱧ ᱜᱮ ᱱᱟᱦᱟᱜ ᱵᱟᱹᱧ ᱦᱚᱨᱚᱜ ᱜᱮᱞᱟ ᱟᱠᱟᱫ, ᱚᱠᱟ ᱞᱮᱠᱟ ᱵᱩᱡᱷᱟᱹᱜᱼᱟ ᱢᱮᱱᱛᱮ᱾ ᱮᱱᱠᱷᱟᱱ ᱤᱧ ᱦᱚᱸᱧ ᱦᱚᱨᱚᱜ ᱵᱟᱲᱟ ᱜᱮᱭᱟ, ᱟᱯᱮ ᱦᱚᱨᱚᱜ ᱧᱚᱜ ᱦᱚᱪᱚ ᱟᱠᱚ ᱠᱟᱹᱱᱟᱹᱧ, ᱪᱮᱫ ᱞᱮᱠᱟ ᱵᱩᱡᱷᱟᱹᱜᱼᱟ, ᱦᱮᱸ ᱪᱮ? ᱦᱳᱭ᱾ ᱱᱚᱣᱟ ᱛᱟᱵᱚᱱ ᱫᱚ ᱥᱩᱨ ᱠᱷᱚᱱ ᱫᱮᱠᱷᱟᱣ ᱵᱚᱱᱟ, ᱧᱮᱞ ᱧᱚᱜ ᱢᱮ᱾ ᱱᱚᱜᱼᱚ ᱱᱚᱝᱠᱟ ᱧᱮᱞᱚᱜ ᱠᱟᱱᱟ᱾ ᱱᱚᱜᱼᱚ ᱱᱚᱸᱰᱮ ᱡᱚᱨᱤ ᱠᱚ ᱪᱮᱫ ᱠᱚᱠᱚ ᱯᱚᱴᱚᱢ ᱟᱠᱟᱫᱼᱟ, ᱱᱟᱜ ᱵᱷᱤᱛᱤᱨ ᱫᱚ ᱵᱟᱹᱧ ᱧᱮᱞᱟ᱾ ᱩᱱ ᱫᱚ ᱰᱨᱟᱭᱵᱷᱟᱨ ᱛᱟᱦᱮᱱᱟᱭ᱾ ᱟᱨ ᱱᱚᱣᱟ ᱨᱮᱦᱚᱸ ᱪᱟᱹᱵᱤ ᱫᱚ ᱞᱟᱜᱟᱜ ᱜᱮᱭᱟ ᱛᱟᱵᱚᱱ᱾ ᱱᱚᱜᱼᱚ ᱱᱚᱝᱠᱟ ᱵᱷᱤᱛᱤᱨ ᱫᱚ ᱵᱚᱰ ᱨᱮᱭᱟᱜ ᱫᱚ ᱢᱮᱱᱟᱜᱼᱟ᱾ ᱟᱨ ᱱᱚᱸᱰᱮ 10 ᱡᱚᱱ ᱠᱚ ᱥᱟᱵ ᱱᱚᱸᱰᱮ ᱫᱚ᱾ ᱟᱨ ᱱᱚᱣᱟ ᱫᱚ ᱯᱷᱮᱱ ᱠᱟᱱᱟ ᱢᱤᱫᱴᱟᱝ, ᱱᱚᱣᱟ ᱫᱚ ᱯᱷᱮᱱ ᱠᱟᱱᱟ᱾ ᱱᱚᱣᱟ ᱫᱚ ᱱᱚᱸᱰᱮ ᱠᱚ ᱡᱚᱵᱮᱭᱟ, ᱱᱚᱣᱟ ᱯᱷᱮᱱ ᱫᱚ ᱟᱹᱪᱩᱨᱚᱜᱼᱟ ᱟᱨ ᱱᱚᱛᱮ ᱫᱟᱹᱲᱟᱭ᱾ ᱱᱤᱛᱚᱜ ᱫᱮᱞᱟ, ᱱᱤᱛᱚᱜ ᱚᱱᱟ ᱠᱚ ᱵᱚᱱᱫ ᱟᱠᱟᱫ ᱜᱮᱭᱟ, ᱟᱨ ᱢᱤᱫ ᱫᱤᱱ ᱵᱚᱱ ᱦᱤᱡᱩᱜᱼᱟ ᱟᱨ ᱵᱚᱱ ᱧᱮᱞᱟ, ᱫᱮᱡ ᱜᱮᱞᱟ, ᱧᱮᱞ ᱫᱚ ᱵᱟᱝ, ᱫᱮᱡᱚᱜᱼᱟ ᱵᱚᱱ᱾ ᱚᱠᱟ ᱞᱮᱠᱟ ᱵᱩᱡᱷᱟᱹᱜᱼᱟ, ᱫᱟᱜ ᱛᱟᱞᱟ ᱨᱮᱭᱟᱜ ᱵᱷᱤᱭᱩ ᱠᱚ ᱛᱟᱵᱚᱱ ᱫᱮᱠᱷᱟᱣ ᱧᱟᱢᱟ, ᱚᱠᱟ ᱞᱮᱠᱟ ᱧᱮᱞᱚᱜᱼᱟ᱾ ᱫᱮᱞᱟ, ᱦᱚᱲ ᱢᱟᱛᱚ ᱵᱟᱹᱪᱩᱜ ᱠᱚᱣᱟ᱾ ᱵᱟᱨᱭᱟ ᱯᱮᱭᱟ ᱛᱤᱱᱟᱹᱜ ᱛᱟᱦᱮᱸ ᱠᱟᱱᱟ, ᱵᱷᱤᱰᱤᱭᱳ ᱛᱮᱧ ᱧᱮᱞᱟ, ᱯᱮᱭᱟ ᱪᱮ ᱛᱤᱱᱟᱹᱜ ᱛᱟᱦᱮᱸ ᱠᱟᱱᱟ, ᱱᱤᱛᱚᱜ ᱫᱚ ᱵᱟᱨᱭᱟ ᱜᱟᱱ ᱛᱮᱠᱚ ᱢᱮᱱᱟᱜᱼᱟ ᱱᱚᱸᱰᱮ ᱫᱚ, ᱛᱤᱸᱜᱩ ᱟᱠᱟᱱᱟ᱾ ᱫᱮᱞᱟ᱾ ᱫᱮᱞᱟ ᱛᱚᱵᱮ ᱪᱟᱞᱟᱣ ᱞᱮᱱ ᱜᱮ, ᱟᱨ ᱪᱮᱫ ᱞᱮᱠᱟ ᱩᱫᱽᱜᱟᱹᱨ ᱵᱩᱡᱷᱟᱹᱜ ᱠᱟᱱᱟ, ᱩᱢ ᱠᱷᱟᱱ ᱩᱢ ᱦᱩᱭᱩᱜᱼᱟ, ᱟᱨ ᱵᱟᱠᱷᱟᱱ ᱤᱧ ᱥᱮᱛᱟᱜ ᱨᱮ, ᱱᱤᱛᱚᱝ ᱥᱮᱛᱟᱜ ᱵᱟᱨ ᱡᱚᱠᱷᱚᱡ ᱤᱧ ᱩᱢ ᱟᱠᱟᱱᱟ ᱤᱧ ᱫᱚ᱾ ᱩᱫᱽᱜᱟᱹᱨ ᱯᱩᱨᱟᱹ ᱵᱩᱡᱷᱟᱹᱜ ᱠᱟᱱᱟ᱾ ᱟᱨ ᱛᱚ ᱯᱷᱟᱭᱱᱟᱞ ᱱᱤᱛᱚᱜ ᱫᱚ ᱱᱟᱦᱟᱜ ᱚᱲᱟᱜ ᱥᱮᱴᱮᱨ ᱦᱩᱭᱱᱟ᱾ ᱱᱤᱛᱚᱜ ᱫᱚ ᱴᱟᱭᱤᱢ ᱠᱚᱫᱚ ᱱᱟᱦᱟᱜ ᱚᱠᱟ ᱵᱟᱡᱟᱜ ᱠᱟᱱᱟ? 3:20᱾ ᱟᱨ ᱱᱤᱛᱚᱜ ᱵᱮᱥ ᱛᱮᱜᱮ ᱞᱮ ᱦᱮᱡ ᱥᱮᱴᱮᱨ ᱮᱱᱟ, ᱟᱨ ᱟᱹᱠᱤᱱ ᱫᱚ ᱚᱲᱟᱜ ᱤᱧ ᱥᱮᱴᱮᱨ ᱦᱚᱴᱚ ᱠᱟᱜ ᱠᱤᱱᱟ᱾ ᱩᱥᱠᱮ ᱵᱟᱫᱽ ᱱᱤᱛᱚᱜ ᱤᱧ ᱦᱮᱡ ᱮᱱᱟ ᱚᱲᱟᱜ ᱛᱮ᱾ ᱟᱨ ᱱᱚᱣᱟ ᱫᱚ ᱱᱟᱦᱟᱜ ᱮᱱᱟᱝ ᱵᱟᱹᱧ ᱞᱟᱹᱭ ᱟᱠᱟᱫ ᱯᱮ, ᱱᱚᱣᱟ ᱫᱚ ᱮᱱᱟᱝ ᱟᱞᱮ ᱠᱩᱞᱦᱤ ᱠᱟᱱᱟ, ᱟᱞᱮ ᱴᱚᱞᱟ ᱠᱟᱱᱟ ᱱᱟᱦᱟᱜ᱾ ᱱᱚᱛᱮ ᱧᱮᱞ ᱫᱟᱲᱮᱭᱟᱜ ᱠᱟᱱᱟ, ᱴᱚᱞᱟ ᱫᱚ ᱡᱟᱹᱥᱛᱤ ᱦᱚᱸ ᱵᱟᱭ ᱥᱮᱬᱟᱣᱟ, ᱦᱩᱰᱤᱧ ᱫᱷᱟᱨᱟ ᱜᱮᱭᱟ᱾ ᱚᱸᱰᱮ ᱠᱷᱚᱱ ᱱᱚᱸᱰᱮ ᱡᱮᱢᱚᱱ ᱦᱚᱨ ᱫᱷᱟᱨᱮ ᱨᱮᱜᱮ ᱱᱟᱦᱟᱜ ᱢᱮᱱᱟᱜ ᱟᱠᱟᱫᱼᱟ᱾ ᱱᱚᱛᱮ ᱨᱮ ᱚᱲᱟᱜ ᱫᱚ ᱛᱟᱵᱚᱱ ᱱᱚᱜᱼᱚ ᱱᱚᱝᱠᱟ ᱯᱚᱛᱟᱣ ᱟᱠᱟᱫ ᱠᱤᱱ, ᱱᱚᱣᱟ ᱫᱚ ᱱᱟᱦᱟᱜ ᱫᱟᱹᱭ ᱛᱟᱹᱠᱤᱱ ᱜᱮ᱾ ᱟᱨ ᱱᱚᱛᱮ ᱫᱚ ᱯᱩᱨᱟᱹ ᱯᱷᱟᱸᱠᱟ ᱜᱮᱭᱟ᱾ ᱱᱚᱸᱰᱮ ᱜᱮ ᱛᱚ ᱱᱟᱦᱟᱜ ᱞᱟᱜᱽᱬᱮ ᱫᱚ ᱦᱩᱭ ᱦᱚᱪᱚ ᱞᱟᱜᱼᱟ ᱞᱮ, ᱟᱞᱮ ᱴᱚᱞᱟ ᱨᱮᱱ ᱠᱚ ᱯᱨᱟᱭᱤᱡᱽ ᱡᱚᱢ ᱨᱮ ᱚᱸᱰᱮ᱾ ᱧᱮᱞᱟᱜ ᱜᱮᱭᱟ ᱯᱟᱞᱮᱫ ᱯᱮ᱾ ᱟᱨ ᱱᱚᱜᱼᱚᱭ ᱛᱚᱨᱟ ᱦᱩᱰᱤᱧ ᱫᱷᱟᱨᱟ ᱴᱚᱞᱟ ᱠᱟᱱᱟ᱾ ᱟᱨ ᱱᱚᱣᱟ ᱫᱚ ᱚᱲᱟᱜ ᱠᱟᱱᱟ ᱛᱟᱞᱮ᱾ ᱱᱚᱣᱟ ᱛᱮᱧ ᱪᱟᱞᱟᱣᱟ᱾ ᱟᱨ ᱱᱚᱛᱮᱱᱟᱜ ᱚᱲᱟᱜ ᱥᱮᱫ ᱦᱚᱸ ᱵᱟᱵᱚ ᱵᱚᱞᱚᱱ ᱠᱟᱱᱟ᱾ ᱟᱨ ᱱᱚᱝᱠᱟ ᱜᱤᱧ ᱫᱮᱠᱷᱟᱣ ᱯᱮᱭᱟ, ᱴᱟᱭᱤᱢ ᱠᱚ ᱧᱮᱞ ᱵᱟᱲᱟ ᱠᱟᱛᱮ ᱱᱟᱦᱟᱜ ᱜᱟᱯᱟ ᱢᱮᱭᱟᱝ᱾ ᱛᱚ ᱱᱚᱣᱟ ᱵᱞᱚᱜ ᱱᱚᱰᱮ ᱵᱚᱱ ᱠᱮᱪᱮᱫ ᱠᱟᱜᱼᱟ᱾ ᱢᱟ ᱛᱚᱵᱮ ᱥᱟᱱᱟᱢ ᱠᱚ ᱞᱟᱥᱴ ᱨᱮ ᱤᱧ ᱥᱟᱹᱜᱩᱱ ᱜᱚᱰ ᱡᱚᱦᱟᱨ᱾